ᱥᱟᱱᱟᱢ ᱠᱚᱜᱮ ᱡᱚᱦᱟᱨ᱾ ᱟᱹᱞᱤᱧ ᱜᱮ ᱥᱚᱛᱭᱚᱱᱟᱨᱟᱭᱚᱬ ᱥᱚᱨᱮᱱ᱾ ᱛᱤᱱᱟᱹᱜ ᱜᱟᱱ ᱦᱟᱺᱰᱤ ᱥᱚᱢᱚᱨᱛᱷᱚᱠ ᱵᱩᱫᱽᱫᱷᱤᱡᱤᱵᱤ ᱠᱚ ᱢᱚᱭᱩᱨᱵᱷᱚᱸᱡᱽ ᱡᱤᱞᱟ ᱨᱤᱱᱤᱡ ᱠᱚᱨᱚᱧᱡᱤᱭᱟ ᱵᱞᱚᱠ ᱨᱮ ᱯᱤᱛᱷᱚ ᱢᱟᱹᱡᱷᱤ ᱜᱚᱢᱠᱮ ᱛᱤᱠᱤᱱᱟᱜ ᱵᱟᱯᱞᱟᱜ ᱠᱚ ᱵᱚᱱᱫᱮᱜᱼᱟ᱾ ᱚᱱᱟ ᱨᱮᱭᱟᱜ ᱠᱟᱨᱚᱱ ᱫᱚ ᱦᱩᱭᱩᱜ ᱠᱟᱱᱟ, ᱯᱤᱛᱷᱚ ᱢᱟᱹᱡᱷᱤ ᱵᱟᱯᱞᱟᱜ ᱨᱮ ᱵᱟᱭ ᱦᱟᱺᱰᱤᱜᱼᱟ᱾ ᱟᱨ ᱱᱩᱠᱩ ᱦᱟᱺᱰᱤ ᱥᱚᱢᱚᱨᱛᱷᱚᱠ ᱵᱩᱫᱽᱫᱷᱤᱡᱤᱵᱤ ᱠᱚ ᱢᱮᱱᱮᱜᱼᱟ, ᱟᱵᱚ ᱫᱚ ᱥᱟᱱᱛᱟᱲ ᱠᱟᱱᱟ ᱵᱚᱱ, ᱟᱵᱚᱣᱟᱜ ᱯᱚᱨᱚᱢᱯᱚᱨᱟ ᱢᱮᱱᱟᱜᱼᱟ, ᱯᱟᱹᱦᱤᱞ ᱠᱷᱚᱱ ᱟᱵᱚ ᱫᱚᱵᱚᱱ ᱦᱟᱺᱰᱤ ᱜᱮᱭᱟ᱾ ᱛᱚ ᱟᱹᱞᱤᱧ ᱱᱚᱣᱟ ᱞᱤᱧ ᱞᱟᱹᱭᱟ, ᱯᱤᱛᱷᱚ ᱢᱟᱹᱡᱷᱤ ᱜᱚᱢᱠᱮ ᱛᱤᱠᱤᱱ ᱟᱹᱠᱤᱱᱟᱜ ᱵᱟᱯᱞᱟᱜ ᱫᱚ ᱵᱮᱠᱛᱤᱜᱚᱛᱚ ᱠᱟᱛᱷᱟ ᱠᱟᱱᱟ᱾ ᱵᱟᱯᱞᱟᱜ ᱨᱮ ᱦᱟᱺᱰᱤᱭᱟᱠᱤᱱ ᱥᱮ ᱡᱤᱞᱟᱠᱤᱱ ᱥᱮ ᱫᱟᱠᱟᱭᱟᱠᱤᱱ ᱥᱮ ᱰᱟᱭᱱᱤᱝ ᱟᱹᱠᱤᱱ ᱥᱮ ᱰᱤᱡᱮᱭᱟᱠᱤᱱ ᱥᱮ ᱟᱵᱚ ᱯᱟᱹᱣᱨᱟᱹᱭᱟᱠᱤᱱ ᱥᱮ ᱡᱤᱞ ᱫᱟᱠᱟᱭᱟᱠᱤᱱ, ᱚᱱᱟ ᱫᱚ ᱟᱹᱠᱤᱱᱟᱜ ᱵᱮᱠᱛᱤᱜᱚᱛᱚ ᱠᱟᱛᱷᱟ᱾ ᱟᱹᱠᱤᱱ ᱴᱷᱮᱱ ᱯᱩᱭᱥᱟᱹ ᱨᱮᱭᱟᱜ ᱫᱟᱲᱮ ᱤᱫᱤ ᱠᱟᱛᱮ ᱡᱟᱦᱟᱱᱟᱜ ᱠᱤᱱ ᱠᱟᱹᱢᱤᱭᱟ᱾ ᱛᱚ ᱱᱚᱣᱟ ᱵᱮᱠᱛᱤ ᱠᱟᱛᱷᱟ ᱪᱮᱛᱟᱱ ᱨᱮ ᱟᱹᱞᱤᱧ ᱞᱤᱧ ᱢᱮᱱᱟ, ᱟᱯᱮ ᱫᱚ ᱪᱮᱫᱟᱜ ᱩᱱᱤ ᱫᱚᱯᱮ ᱰᱟᱸᱰᱚᱢᱮ ᱠᱟᱱᱟ? ᱚᱠᱚᱭ ᱚᱱᱟ ᱚᱫᱷᱤᱠᱟᱨ ᱟᱯᱮ ᱮᱢᱟᱫ ᱯᱮᱭᱟ? ᱯᱨᱤᱛᱷᱤᱵᱤ ᱨᱮᱱᱟᱝ ᱥᱚᱝᱵᱤᱫᱷᱟᱱ ᱵᱟ ᱯᱨᱤᱛᱷᱤᱵᱤ ᱨᱮ ᱚᱠᱟ ᱨᱮᱭᱟᱜ ᱥᱚᱝᱵᱤᱫᱷᱟᱱ ᱨᱮᱦᱚᱸ ᱵᱮᱠᱛᱤᱜᱚᱛᱚ ᱠᱟᱛᱷᱟ ᱪᱮᱛᱟᱱ ᱨᱮᱫᱚ ᱚᱠᱚᱭᱟᱜ ᱚᱫᱷᱤᱠᱟᱨ ᱵᱟᱹᱪᱩᱜ ᱟᱹᱱᱤᱡ᱾ ᱱᱚᱣᱟ ᱚᱠᱟ ᱥᱚᱝᱵᱤᱫᱷᱟᱱ ᱨᱮ ᱵᱟᱝ ᱚᱞ ᱟᱠᱟᱱᱟ᱾ ᱠᱤᱱᱛᱩ ᱟᱯᱮ ᱪᱮᱫ ᱞᱮᱠᱟᱨᱮ ᱩᱱᱤ ᱯᱮ ᱰᱟᱸᱰᱚᱢᱮ ᱠᱟᱱᱟ? ᱡᱩᱫᱤ ᱟᱯᱮ ᱦᱟᱺᱰᱤ ᱡᱩᱫᱤ ᱯᱚᱨᱚᱢᱯᱚᱨᱟ ᱯᱟᱹᱦᱤᱞ ᱠᱷᱚᱱ ᱢᱮᱱᱟᱜᱼᱟ, ᱡᱮ ᱯᱟᱹᱦᱤᱞᱟᱜ ᱯᱚᱨᱚᱢᱯᱚᱨᱟ ᱵᱚ ᱵᱟᱵᱚ ᱜᱮᱭᱟ, ᱟᱹᱵᱤᱱ ᱵᱟᱯᱞᱟᱜ ᱨᱮ ᱦᱟᱺᱰᱤ ᱛᱮ ᱵᱟᱫᱽᱫᱷᱚ, ᱛᱚᱵᱮ ᱯᱤᱛᱷᱚ ᱢᱟᱹᱡᱷᱤ ᱮᱠᱞᱟ ᱦᱚᱸ ᱵᱟᱭ ᱵᱟᱯᱞᱟ ᱟᱠᱟᱱᱟ᱾ ᱚᱱᱟ ᱢᱟᱲᱟᱝ ᱨᱮ ᱚᱠᱚᱭ ᱠᱚᱠᱚ ᱵᱟᱯᱞᱟᱜ ᱠᱟᱱᱟ ᱟᱨ ᱵᱟᱝ ᱱᱤᱛᱚᱜ ᱦᱚᱸ ᱥᱚᱢᱟᱡᱽ ᱨᱮᱠᱚ ᱵᱟᱯᱞᱟᱜ ᱠᱟᱱ ᱫᱚ ᱰᱤᱡᱮ ᱟᱛᱮᱫ, ᱟᱨ ᱜᱮᱴ ᱠᱚ ᱪᱚᱠᱟᱪᱚᱠ ᱠᱚ ᱥᱟᱡᱟᱣ ᱠᱟᱜᱼᱟ, ᱰᱟᱭᱱᱤᱝ ᱨᱮᱠᱚ ᱡᱚᱢᱮᱜᱼᱟ, ᱱᱟᱱᱟ ᱦᱩᱱᱟᱹᱨ ᱨᱚᱝᱜᱚ ᱵᱮᱨᱚᱝᱜᱚ ᱨᱮᱠᱚ ᱥᱟᱡᱟᱜ ᱠᱟᱱᱟ, ᱚᱱᱟ ᱫᱚ ᱪᱮᱫ ᱯᱟᱹᱦᱤᱞᱟᱜ? ᱛᱚ ᱦᱟᱺᱰᱤ ᱡᱩᱫᱤ ᱯᱚᱨᱚᱢᱯᱚᱨᱟ ᱯᱟᱹᱦᱤᱞᱟᱜ ᱠᱟᱱ ᱠᱷᱟᱱ, ᱟᱵᱚ ᱚᱱᱟ ᱵᱟᱠᱞᱟᱜ ᱛᱮ ᱰᱮᱸᱜᱟ ᱠᱟᱛᱮ ᱟᱵᱚ ᱵᱚᱱ ᱮᱱᱮᱡ ᱥᱮᱨᱮᱧᱟ, ᱟᱨ ᱚᱱᱟ ᱡᱮ ᱰᱟᱭᱱᱤᱝ ᱨᱮᱵᱚᱱ ᱡᱚᱢᱮᱫ ᱫᱚ, ᱚᱱᱟ ᱪᱮᱫ ᱯᱟᱹᱦᱤᱞᱟᱜ ᱠᱟᱱᱟ? ᱚᱱᱟ ᱥᱟᱨᱡᱚᱢ ᱥᱟᱠᱟᱢ ᱵᱟᱹᱜᱤ ᱠᱟᱛᱮ ᱚᱱᱟ ᱡᱮ ᱠᱳᱢᱯᱟᱱᱤ ᱨᱮ ᱛᱮᱭᱟᱨᱟᱜ ᱚᱱᱟ ᱥᱚᱞ ᱨᱮᱭᱟᱜ ᱚᱱᱟ ᱛᱷᱟᱹᱨᱤ, ᱚᱱᱟ ᱨᱮᱵᱚᱱ ᱡᱚᱢᱟ᱾ ᱚᱱᱟ ᱠᱚᱫᱚ ᱟᱵᱚᱣᱟᱜ ᱚᱠᱟ ᱵᱚᱫᱚᱞ, ᱢᱟᱱᱮ ᱡᱷᱚᱛᱚᱣᱟᱜ ᱜᱮ ᱵᱚᱫᱚᱞ ᱯᱟᱹᱦᱤᱞ ᱞᱮᱠᱟ᱾ ᱟᱯᱮ ᱢᱤᱫᱴᱮᱱ ᱪᱮᱛᱟᱱ ᱨᱮᱯᱮ ᱰᱤᱢᱟᱱᱰᱮᱜᱼᱟ, ᱦᱟᱺᱰᱤ ᱪᱮᱛᱟᱱ ᱨᱮ, ᱚᱱᱟ ᱫᱚ ᱵᱟᱝ ᱵᱩᱜᱤ ᱠᱟᱱᱟ᱾ ᱦᱚᱲ ᱱᱤᱛᱚᱜ ᱵᱷᱩᱛ ᱟᱞᱚᱯᱮ ᱵᱮᱱᱟᱣ ᱠᱚᱣᱟ, ᱵᱩᱡᱷᱟᱹᱣ ᱥᱮ ᱜᱚᱢᱠᱮ? ᱫᱩᱱᱤᱭᱟᱹ ᱫᱚ ᱟᱫᱚ ᱦᱚᱲ ᱫᱚ ᱢᱟᱲᱟᱝ ᱥᱮᱱ ᱪᱟᱞᱟᱜ ᱠᱚ ᱨᱟᱹᱥᱠᱟᱹᱜᱼᱟ, ᱛᱟᱭᱚᱢ ᱥᱮᱱ ᱫᱚ ᱵᱟᱠᱚ ᱨᱩᱣᱟᱹᱲᱟ᱾ ᱟᱡ ᱚᱱᱟ ᱦᱟᱺᱰᱤ ᱵᱟᱭ ᱠᱩᱥᱤᱭᱟᱜᱼᱟ, ᱚᱱᱟ ᱯᱮ ᱵᱟᱫᱽᱫᱷᱚ ᱨᱮᱭᱟᱜ ᱪᱮᱫ? ᱟᱠᱚ ᱚᱲᱟᱜ ᱨᱮ ᱚᱠᱚᱭ ᱦᱚᱸ ᱵᱟᱠᱚ ᱧᱩᱭᱟ ᱦᱟᱺᱰᱤ ᱯᱟᱹᱣᱨᱟᱹ, ᱚᱱᱟᱛᱮ ᱟᱡ ᱵᱟᱭ ᱠᱚᱨᱟᱣᱮᱜᱼᱟ᱾ ᱟᱯᱮ ᱚᱱᱟ ᱵᱟᱫᱽᱫᱷᱚ ᱨᱮᱭᱟᱜ ᱪᱮᱫ? ᱟᱯᱮ ᱚᱠᱟ ᱵᱟᱯᱮ ᱵᱮᱵᱚᱦᱟᱨᱟ, ᱩᱱᱤ ᱡᱩᱫᱤ ᱚᱱᱟ ᱵᱮᱵᱚᱦᱟᱨ ᱦᱚᱪᱚ ᱯᱮ, ᱟᱯᱮ ᱵᱮᱵᱚᱦᱟᱨᱟ? ᱢᱟ ᱞᱟᱹᱭ ᱯᱮ᱾ ᱯᱤᱛᱷᱚ ᱢᱟᱹᱡᱷᱤ ᱜᱚᱢᱠᱮ ᱛᱟᱹᱠᱤᱱ ᱦᱟᱺᱰᱤ ᱞᱟᱹᱜᱤᱫ ᱯᱮ ᱵᱟᱫᱽᱫᱷᱚᱭᱮᱫ ᱠᱤᱱᱟ᱾ ᱟᱯᱮ ᱚᱠᱟ ᱵᱟᱯᱮ ᱵᱮᱵᱚᱦᱟᱨᱟ, ᱚᱠᱟ ᱵᱟᱯᱮ ᱡᱚᱢᱟ, ᱟᱯᱮ ᱚᱱᱟ ᱢᱮᱛᱟ ᱯᱮ ᱠᱷᱟᱱ ᱟᱯᱮ ᱯᱮ ᱡᱚᱢᱟ? ᱢᱟ ᱞᱟᱹᱭ ᱯᱮ᱾ ᱚᱱᱟ ᱫᱚ ᱟᱡᱟᱜ ᱵᱮᱠᱛᱤᱜᱚᱛᱚ ᱠᱟᱛᱷᱟ ᱪᱮᱛᱟᱱ ᱨᱮ ᱚᱠᱚᱭᱟᱜ ᱚᱫᱷᱤᱠᱟᱨ ᱵᱟᱹᱪᱩᱜ ᱟᱹᱱᱤᱡ᱾ ᱟᱨ ᱟᱯᱮ ᱯᱮ ᱞᱟᱹᱭᱮᱜᱼᱟ ᱛᱩᱯᱩᱱ ᱱᱟᱹᱭ ᱜᱷᱟᱴ᱾ ᱛᱩᱯᱩᱱ ᱱᱟᱹᱭ ᱜᱷᱟᱴ ᱫᱚ ᱚᱠᱟ ᱛᱩᱯᱩᱱ ᱱᱟᱹᱭ ᱜᱷᱟᱴ ᱨᱮ ᱟᱯᱮ ᱜᱚᱵᱷᱢᱮᱱᱴ ᱮ ᱨᱮᱡᱤᱥᱴᱨᱮᱥᱚᱱ ᱟᱠᱟᱫ ᱯᱮᱭᱟ? ᱚᱱᱟ ᱛᱩᱯᱩᱱ ᱱᱟᱹᱭ ᱜᱷᱟᱴ ᱪᱮ ᱜᱚᱵᱷᱢᱮᱱᱴ ᱮ ᱨᱮᱡᱤᱥᱴᱨᱮᱥᱚᱱ ᱟᱠᱟᱫ ᱯᱮᱭᱟ ᱡᱮ ᱚᱱᱟ ᱱᱚᱣᱟ ᱛᱩᱯᱩᱱ ᱱᱟᱹᱭ ᱜᱷᱟᱴ ᱨᱮ ᱡᱮ ᱛᱩᱯᱩᱱ ᱵᱟᱫᱽᱫᱷᱚ? ᱱᱟᱹᱭ ᱞᱤᱸᱜᱤ ᱠᱟᱱᱟ, ᱱᱟᱹᱭ ᱨᱮ ᱛᱩᱯᱩᱱ ᱵᱟᱠᱷᱨᱟ, ᱚᱱᱟ ᱫᱟᱜ ᱵᱮᱵᱚᱦᱟᱨ ᱵᱟᱠᱷᱨᱟ ᱫᱚ ᱢᱟᱱᱟ ᱫᱚ ᱚᱠᱟ ᱚᱫᱷᱤᱠᱟᱨ ᱵᱟᱹᱪᱩᱜ ᱟᱹᱱᱤᱡ᱾ ᱟᱯᱮ ᱚᱠᱟ ᱛᱩᱯᱩᱱ ᱱᱟᱹᱭ ᱜᱷᱟᱴ ᱨᱮᱯᱮ ᱛᱩᱯᱩᱱ ᱠᱟᱱᱟ, ᱦᱳᱭᱛᱳ ᱱᱩᱠᱩ ᱚᱱᱟ ᱛᱩᱯᱩᱱ ᱱᱟᱹᱭ ᱜᱷᱟᱴ ᱨᱮ ᱵᱟᱠᱚ ᱛᱩᱯᱩᱱᱟ, ᱟᱨ ᱢᱤᱫᱴᱮᱱ ᱜᱷᱟᱴ ᱨᱮᱠᱚ ᱛᱩᱯᱩᱱᱟ᱾ ᱟᱨ ᱵᱟᱞᱟ ᱠᱟᱛᱷᱟ ᱯᱮ ᱞᱟᱹᱭᱮᱜᱼᱟ, ᱱᱩᱠᱩ ᱥᱟᱞᱟᱜ ᱵᱟᱵᱚ ᱵᱟᱞᱟᱜᱼᱟ᱾ ᱦᱚᱸ, ᱴᱷᱤᱠ ᱜᱮᱭᱟ, ᱡᱩᱫᱤ ᱱᱩᱠᱩ ᱥᱟᱞᱟᱜ ᱵᱟᱯᱮ ᱵᱟᱞᱟᱜᱼᱟ, ᱩᱱᱤ ᱦᱚᱸ ᱚᱱᱟ ᱢᱟ ᱵᱟᱭ ᱠᱷᱚᱡᱚᱜ ᱠᱟᱱ᱾ ᱩᱱᱤ ᱢᱮᱱᱮᱜᱼᱟ, "ᱤᱧ ᱢᱟ ᱦᱟᱺᱰᱤ ᱯᱟᱹᱣᱨᱟᱹ ᱵᱟᱹᱧ ᱧᱩᱭᱟ, ᱤᱧ ᱧᱩ ᱢᱟᱛᱟᱞᱤ ᱦᱚᱲ ᱵᱟᱝ ᱠᱟᱹᱱᱟᱹᱧ᱾" ᱩᱱᱤ ᱢᱮᱱᱮᱜᱼᱟᱭ ᱡᱮ, "ᱤᱧ ᱧᱩ ᱢᱟᱛᱟᱞᱤ ᱦᱚᱲ ᱥᱟᱞᱟᱜ ᱫᱚ ᱤᱧ ᱪᱮᱫ ᱤᱧ ᱵᱟᱞᱟᱜᱼᱟ?" ᱟᱵᱚ ᱵᱟᱹᱦᱩ ᱧᱮᱞ ᱵᱚᱱ ᱪᱟᱞᱟᱜᱼᱟ, ᱠᱩᱲᱤ ᱜᱤᱫᱽᱨᱟᱹ ᱧᱮᱞ, ᱛᱚ ᱩᱱᱤ ᱠᱩᱲᱤ ᱜᱤᱫᱽᱨᱟᱹᱢ ᱠᱩᱥᱤᱭᱟᱭ ᱨᱮᱜᱮ ᱛᱚᱢ ᱟᱹᱜᱩᱣᱟᱭᱟ᱾ ᱠᱚᱲᱟ ᱠᱩᱲᱤ ᱵᱚᱱ ᱯᱚᱴᱟᱣ ᱠᱤᱱ ᱨᱮᱥᱮᱫ ᱫᱚ ᱩᱱᱤ ᱫᱚ ᱦᱟᱸᱜ ᱵᱟᱯᱞᱟ ᱠᱤᱱᱟ᱾ ᱟᱯᱮ ᱢᱮᱱᱟ ᱩᱱᱠᱩ ᱥᱟᱞᱟᱜ ᱫᱚ ᱵᱟᱵᱚ ᱵᱟᱞᱟᱜᱼᱟ, ᱩᱱᱠᱩ ᱪᱤᱞᱤ ᱥᱮᱸᱜᱮᱞ ᱥᱟᱞᱟᱜ ᱥᱮ ᱪᱤᱞᱤ ᱫᱷᱩᱣᱟᱹ ᱥᱟᱞᱟᱜ ᱵᱟᱵᱚ ᱵᱟᱞᱟᱜᱼᱟ᱾ ᱭᱟ, ᱩᱱᱤ ᱦᱚᱸ ᱢᱮᱱᱮᱜᱼᱟ, "ᱤᱧ ᱫᱚ ᱱᱩᱠᱩ ᱧᱩ ᱢᱟᱛᱟᱞᱤ ᱦᱚᱲ ᱥᱟᱞᱟᱜ ᱫᱚ ᱵᱟᱹᱧ ᱵᱟᱞᱟᱜᱼᱟ, ᱩᱱᱠᱩ ᱥᱟᱞᱟᱜ ᱫᱚ ᱤᱧᱟᱹᱜ ᱛᱟᱲᱢᱮᱲ ᱵᱟᱝ ᱢᱮᱲᱟᱜᱼᱟ᱾" ᱩᱱᱤ ᱠᱷᱟᱨᱟᱯ ᱡᱤᱱᱤᱥ ᱵᱟᱭ ᱞᱟᱹᱭᱮᱜᱼᱟ᱾ ᱟᱯᱮ ᱦᱚᱲ ᱵᱷᱩᱛ ᱟᱞᱚᱯᱮ ᱵᱮᱱᱟᱣ ᱠᱚᱣᱟ᱾ ᱱᱤᱛᱚᱜ ᱫᱤᱠᱩ ᱯᱩᱥᱤ ᱚᱞ ᱯᱟᱲᱦᱟᱣ ᱠᱟᱛᱮᱫ, ᱪᱟᱹᱠᱨᱤ ᱵᱟᱹᱠᱨᱤ ᱠᱟᱛᱮᱫ, ᱟᱠᱚᱣᱟᱜ ᱚᱞ ᱯᱟᱲᱦᱟᱣ ᱨᱮᱭᱟᱜ ᱜᱮᱭᱟᱱ ᱤᱫᱤ ᱠᱟᱛᱮᱫ ᱪᱚᱱᱫᱨᱚ ᱯᱨᱩᱥᱴᱚ ᱟᱨ ᱵᱟᱝ ᱪᱟᱸᱫᱚ ᱵᱚᱸᱜᱟ ᱴᱷᱮᱱ ᱚᱲᱟᱜ ᱠᱚ ᱵᱮᱱᱟᱣ ᱠᱮᱜᱼᱟ᱾ ᱟᱯᱮ ᱟᱵᱚ ᱥᱟᱱᱛᱟᱲ ᱫᱚ ᱚᱱᱟ ᱥᱮᱭᱟ ᱦᱟᱺᱰᱤ ᱜᱮᱠᱚ ᱯᱟᱸᱡᱟᱭᱮᱜᱼᱟ, ᱚᱱᱟ ᱥᱮᱭᱟ ᱦᱟᱺᱰᱤ ᱜᱮᱠᱚ ᱠᱩᱫᱟᱹᱣᱮᱜᱼᱟ᱾ ᱟᱨ ᱚᱱᱟ ᱥᱮᱭᱟ ᱦᱟᱺᱰᱤ ᱧᱩ ᱠᱟᱛᱮ ᱛᱤᱱᱟᱹᱜ ᱦᱚᱲ ᱠᱚ ᱥᱮᱬᱟ ᱦᱚᱲ ᱠᱟᱱᱟ ᱞᱟᱹᱭᱟᱹᱧ ᱯᱮ? ᱥᱮᱭᱟ ᱦᱟᱺᱰᱤ ᱧᱩ ᱠᱟᱛᱮ ᱛᱤᱱᱟᱹᱜ ᱦᱚᱲ ᱠᱚ ᱯᱟᱠᱟ ᱫᱚᱞᱟᱱ ᱟᱠᱟᱜᱼᱟ? ᱥᱮᱭᱟ ᱦᱟᱺᱰᱤ ᱧᱩ ᱠᱟᱛᱮ ᱛᱤᱱᱟᱹᱜ ᱦᱚᱲ, ᱥᱮᱭᱟ ᱦᱟᱺᱰᱤ ᱧᱩ ᱦᱚᱲ ᱯᱚᱨᱮ ᱩᱱᱤ ᱵᱩᱞ ᱞᱮᱱᱠᱷᱟᱱ ᱯᱚᱨᱮ, ᱦᱚᱨᱮ ᱟᱲᱟᱜ ᱞᱮᱠᱷᱟᱱ ᱯᱚᱨᱮ ᱜᱟᱹᱰᱤ ᱢᱚᱴᱚᱨ ᱛᱮ ᱫᱷᱚᱠᱟᱜᱼᱟᱭ᱾ ᱦᱮᱸ, ᱢᱤᱫᱴᱟᱝ ᱵᱩᱞ ᱦᱚᱲ ᱡᱩᱫᱤ ᱥᱚᱲᱚᱠ ᱨᱮᱢ ᱟᱲᱟᱜ ᱜᱚᱫ ᱠᱟᱭᱟ, ᱟᱫᱚ ᱵᱷᱟᱸᱰᱟᱱᱚᱜ ᱞᱟᱹᱜᱤᱫ ᱥᱚᱡᱚᱜ ᱢᱮ᱾ ᱪᱮᱫ ᱯᱮ ᱞᱟᱹᱭᱮᱜᱼᱟ? ᱥᱮ ᱚᱱᱟ ᱦᱟᱺᱰᱤ ᱯᱟᱹᱣᱨᱟᱹ ᱧᱩ ᱛᱮᱦᱚᱸ ᱢᱟᱱᱮ ᱵᱚᱨᱵᱟᱫ ᱪᱟᱵᱟᱭᱮᱱᱟ ᱠᱚ ᱟᱵᱚ ᱥᱟᱱᱛᱟᱲ᱾ ᱟᱨ ᱚᱱᱟ ᱦᱟᱺᱰᱤ ᱜᱮᱯᱮ ᱞᱟᱹᱭᱮᱜᱼᱟ? ᱦᱮᱸ, ᱦᱟᱺᱰᱤ ᱯᱟᱹᱣᱨᱟᱹ ᱧᱩ ᱠᱟᱛᱮ ᱜᱤᱫᱟᱹᱨ ᱯᱤᱫᱟᱹᱨ ᱵᱟᱵᱚ ᱚᱞ ᱯᱟᱲᱦᱟᱣ ᱦᱚᱪᱚ ᱫᱟᱲᱮᱭᱟᱠᱚ ᱠᱟᱱᱟ᱾ ᱪᱮᱫ ᱦᱚᱸ ᱵᱟᱝ ᱠᱟᱱᱟ᱾ ᱩᱱᱤ ᱵᱟᱫᱽᱫᱷᱚᱠᱚᱛᱟ ᱫᱚ ᱚᱱᱟ ᱪᱮᱫ ᱦᱚᱸ ᱵᱟᱝ ᱠᱟᱱᱟ᱾ ᱚᱠᱟᱨᱮ ᱚᱫᱷᱤᱠᱟᱨ ᱵᱟᱹᱪᱩᱜ ᱟᱹᱱᱤᱡ, ᱵᱮᱠᱛᱤᱜᱚᱛᱚ ᱠᱟᱹᱢᱤ ᱪᱮᱛᱟᱱ ᱨᱮ ᱚᱠᱚᱭᱟᱜ ᱚᱫᱷᱤᱠᱟᱨ ᱵᱟᱹᱪᱩᱜ ᱟᱹᱱᱤᱡ, ᱵᱩᱡᱷᱟᱹᱣ? ᱟᱯᱮ ᱩᱱᱤ ᱯᱮ ᱫᱷᱚᱢᱠᱟᱣᱮ ᱠᱟᱱᱟ᱾ ᱭᱟ, ᱫᱷᱚᱢᱠᱟᱣ ᱠᱟᱛᱮ ᱫᱚ ᱪᱮᱫ? ᱟᱵᱚ ᱱᱟᱱᱟ ᱦᱩᱱᱟᱹᱨ ᱟᱵᱚ ᱟᱹᱰᱤᱜᱟᱱ ᱵᱚᱱ ᱵᱷᱩᱞᱮᱜᱼᱟ, ᱠᱷᱟᱹᱞᱤ ᱩᱱᱤ ᱮᱠᱞᱟ ᱫᱚ ᱵᱟᱭ ᱵᱷᱩᱞᱮᱜᱼᱟ᱾ ᱟᱵᱚ ᱥᱟᱱᱛᱟᱲ ᱥᱚᱢᱟᱡᱽ ᱟᱹᱰᱤᱜᱟᱱ ᱵᱚᱱ ᱵᱷᱩᱞᱮᱜᱼᱟ᱾ ᱟᱵᱚ ᱮᱱᱮᱡ ᱥᱮᱨᱮᱧ ᱵᱚᱱ ᱮᱴᱟᱜ ᱟᱠᱟᱫᱼᱟ᱾ ᱦᱟᱱᱮ ᱰᱟᱝᱨᱟ ᱜᱟᱹᱰᱤ ᱮᱱᱮ ᱵᱟᱹᱜᱤ ᱠᱟᱛᱮ ᱥᱮᱫᱟᱭ ᱵᱚᱱ ᱵᱟᱯᱞᱟᱜ ᱛᱟᱦᱮᱸᱫ, ᱱᱮᱛᱟᱨ ᱢᱚᱴᱚᱨ ᱜᱟᱹᱰᱤ ᱵᱚᱱ ᱤᱫᱤᱭᱮᱜᱼᱟ᱾ ᱥᱮᱫᱟᱭ ᱵᱷᱟᱜᱟ ᱞᱩᱜᱽᱲᱤ ᱵᱟᱹᱜᱤ ᱠᱟᱛᱮ ᱱᱮᱛᱟᱨ ᱥᱩᱴ ᱥᱟᱴ, ᱢᱟᱱᱮ ᱵᱩᱴ ᱠᱚ ᱦᱚᱨᱚᱜᱮᱜᱼᱟ᱾ ᱟᱨ ᱪᱮᱫ ᱟᱨᱦᱚᱸ ᱯᱮ ᱞᱟᱹᱭᱮᱜᱼᱟ? ᱱᱚᱣᱟ ᱫᱚ ᱜᱚᱢᱠᱮ, ᱟᱯᱮ ᱯᱮ ᱞᱟᱹᱭᱮᱫ ᱫᱚ, ᱟᱯᱮ ᱚᱲᱟᱜ ᱨᱮᱦᱚᱸ ᱱᱚᱣᱟ ᱫᱚ ᱦᱩᱭᱩᱜ ᱠᱟᱱ ᱜᱮᱭᱟ᱾ ᱠᱷᱟᱹᱞᱤ ᱡᱮ ᱱᱩᱠᱩ ᱪᱤᱞᱤ ᱥᱮᱸᱜᱮᱞ ᱥᱮ ᱫᱷᱩᱣᱟᱹ ᱚᱲᱟᱜ ᱦᱟᱺᱰᱤ ᱵᱟᱠᱚ ᱧᱩᱭᱮᱜᱼᱟ, ᱱᱩᱠᱩ ᱚᱠᱚᱭ ᱦᱚᱸ ᱯᱮ ᱯᱟᱨᱜᱟᱱᱟ ᱯᱮ ᱞᱟᱹᱭᱫᱟ, ᱟᱯᱮ ᱚᱲᱟᱜ ᱠᱚᱨᱮᱱ ᱦᱚᱲ ᱢᱮᱱᱟᱜ ᱠᱚᱣᱟ ᱦᱟᱺᱰᱤ ᱵᱟᱠᱚ ᱧᱩᱭᱮᱜᱼᱟ᱾ ᱛᱚ ᱚᱱᱟᱛᱮ ᱢᱟᱱᱮ ᱚᱠᱚᱭ ᱚᱠᱟᱭ ᱥᱩᱴ ᱠᱮᱫᱮᱭᱟ, ᱚᱠᱚᱭ ᱚᱠᱟ ᱵᱮᱵᱚᱦᱟᱨ ᱥᱟᱱᱟᱭᱟ, ᱩᱱᱤ ᱫᱚ ᱚᱱᱟᱭ ᱵᱮᱵᱚᱦᱟᱨᱟ᱾ ᱟᱯᱮ ᱚᱱᱟ ᱵᱟᱫᱽᱫᱷᱚᱠᱚᱛᱟ ᱫᱚ ᱵᱟᱝ ᱠᱟᱱᱟ᱾ ᱟᱨ ᱟᱯᱮ ᱦᱚᱸ ᱚᱠᱟ ᱵᱟᱠᱚ ᱵᱟᱫᱽᱫᱷᱚᱭᱮᱫ ᱯᱮᱭᱟ᱾ ᱛᱚ ᱦᱩᱭᱛᱚ ᱟᱵᱚᱣᱟᱜ ᱱᱤᱛᱤ ᱱᱤᱭᱚᱢ ᱚᱱᱠᱟ ᱠᱟᱹᱡ ᱚᱱᱟ ᱫᱚᱵᱚᱱ, ᱟᱵᱚᱣᱟᱜ ᱥᱟᱱᱛᱟᱲ ᱥᱚᱢᱟᱡᱽ ᱨᱮ ᱚᱱᱟ ᱫᱚᱵᱚᱱ ᱠᱚᱨᱟᱣ ᱜᱮᱭᱟ᱾ ᱟᱵᱚᱣᱟᱜ ᱱᱤᱛᱤ ᱱᱤᱭᱚᱢ ᱫᱚ, ᱛᱟ ᱵᱚᱞᱮ ᱵᱟᱫᱽᱫᱷᱚᱠᱚᱛᱟ ᱫᱚ ᱵᱟᱝ ᱠᱟᱱᱟ᱾ ᱥᱟᱱᱟᱢ ᱠᱚ ᱡᱚᱦᱟᱨ᱾ ᱤᱧ ᱢᱟᱹᱱ ᱠᱟᱞᱭᱟᱱ ᱵᱟᱥᱠᱮ, ᱟᱹᱫᱤᱵᱟᱹᱥᱤ ᱥᱮᱸᱜᱮᱞ ᱚᱵᱷᱤᱡᱟᱱ ᱩᱲᱤᱥᱥᱟ ᱯᱨᱚᱫᱮᱥ ᱡᱚᱱᱟᱞ ᱥᱚᱵᱷᱟᱯᱚᱛᱤ ᱞᱮᱠᱟᱛᱤᱧ ᱠᱟᱹᱢᱤᱭᱟ ᱟᱨ ᱠᱮᱣᱚᱱᱡᱷᱚᱨ ᱡᱚᱱᱟᱞ ᱨᱮ᱾ ᱛᱮᱦᱮᱧ ᱟᱞᱮ ᱱᱚᱜᱼᱚᱭ ᱠᱚᱨᱚᱧᱡᱤᱭᱟᱹ ᱛᱷᱟᱱᱟ, ᱟᱨ ᱱᱚᱣᱟ ᱠᱷᱟᱹᱛᱤᱨ ᱞᱮ ᱦᱮᱡᱼᱟ᱾ ᱡᱟᱨᱣᱟᱜ ᱨᱮᱭᱟᱜ ᱠᱟᱨᱚᱱ ᱫᱚ ᱱᱚᱣᱟ ᱛᱟᱦᱮᱸ ᱠᱟᱱᱟ, ᱟᱞᱮ ᱱᱚᱜᱼᱚᱭ ᱟᱥᱮᱠᱟ ᱵᱟᱞᱟ ᱟᱨ ᱟᱵᱚᱭᱤᱡ ᱡᱟᱦᱟᱸᱭ ᱯᱤᱛᱷᱟ ᱥᱚᱨᱮᱱᱟᱜ ᱡᱚ ᱵᱟᱯᱞᱟ ᱤᱫᱤ ᱠᱟᱛᱮ ᱡᱟᱦᱟᱸ ᱮᱴᱠᱮᱴᱚᱬᱮ ᱠᱚ ᱥᱟᱡᱟᱣ ᱞᱮᱜᱼᱟ, ᱟᱥᱮᱠᱟ ᱵᱟᱞᱟ ᱥᱩᱸᱰᱤ ᱠᱩᱫᱩᱨ ᱟᱹᱛᱩ ᱨᱮ, ᱛᱚ ᱚᱱᱟ ᱤᱫᱤ ᱠᱟᱛᱮ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱟᱥᱮᱠᱟ ᱟᱨ ᱠᱚᱨᱚᱧᱡᱤᱭᱟᱹ ᱛᱷᱟᱱᱟ ᱨᱮᱭᱟᱜ ᱛᱷᱟᱱᱟ ᱚᱫᱷᱤᱠᱟᱨᱤ ᱢᱟᱫᱽᱫᱷᱚᱢ ᱛᱮ ᱱᱚᱣᱟ ᱜᱮ ᱜᱟᱞᱢᱟᱨᱟᱣ ᱯᱩᱥᱴᱟᱹᱣ ᱮᱱᱟ ᱡᱮ ᱱᱚᱜᱼᱚᱭ ᱵᱷᱤᱰᱤᱭᱳ ᱠᱚᱨᱮ ᱯᱩᱨᱟᱹ ᱛᱟᱠᱚ ᱵᱷᱟᱭᱨᱟᱞᱚᱜ ᱠᱟᱱ ᱛᱟᱦᱮᱱᱚᱜ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱥᱟᱞᱟᱜ ᱫᱚ ᱵᱟᱯᱞᱟ ᱪᱮ ᱟᱱᱟᱱᱤᱭᱟᱹ ᱵᱟᱭ ᱦᱩᱭᱩᱜᱼᱟ, ᱟᱨ ᱱᱩᱠᱩ ᱫᱚ ᱵᱟᱨᱚᱱ ᱠᱚᱣᱟ ᱵᱚ, ᱟᱨ ᱱᱩᱠᱩ ᱫᱚ ᱛᱩᱯᱩᱱᱟᱹᱭ ᱜᱷᱟᱴ ᱠᱚᱨᱮ ᱪᱮ ᱡᱟᱝ ᱵᱟᱦᱟ ᱡᱚᱵᱮ ᱴᱷᱟᱶ ᱨᱮ ᱵᱟᱵᱚ ᱟᱬᱜᱚ ᱦᱚᱪᱚ ᱟᱠᱚᱣᱟ᱾ ᱟᱫᱚ ᱚᱱᱠᱟᱱᱟᱜ ᱢᱟᱢᱞᱟ ᱤᱫᱤ ᱠᱟᱛᱮ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱢᱟᱫᱽᱫᱷᱚᱢ ᱠᱷᱚᱱᱟᱜ ᱟᱨ ᱟᱹᱫᱤᱵᱟᱹᱥᱤ ᱟᱥᱮᱠᱟ ᱯᱟᱦᱴᱟ ᱠᱷᱚᱱᱟᱜ ᱛᱷᱟᱱᱟ ᱨᱮ ᱥᱮᱴᱮᱨ ᱠᱟᱛᱮ ᱩᱵᱷᱚᱭ ᱯᱚᱠᱷᱚ ᱴᱤᱢ ᱱᱚᱣᱟ ᱯᱷᱟᱭᱥᱟᱞᱟᱭᱮᱱᱟ ᱡᱮ ᱡᱟᱦᱟᱸ ᱛᱤᱱᱟᱹᱜ ᱱᱩᱠᱩ ᱠᱚ ᱨᱚᱲ ᱠᱟᱛᱮ ᱠᱚ ᱟᱲᱟᱜ ᱞᱮᱜᱼᱟ ᱵᱷᱤᱰᱤᱭᱳ ᱢᱟᱫᱽᱫᱷᱚᱢ ᱛᱮ ᱥᱳᱥᱟᱞ ᱢᱤᱰᱤᱭᱟ ᱠᱚᱨᱮ᱾ ᱱᱚᱣᱟ ᱫᱚ ᱛᱮᱦᱮᱧ ᱱᱩᱠᱩ ᱥᱚᱨᱠᱟᱨ ᱠᱚ ᱤᱱᱟᱹ ᱠᱚ ᱠᱷᱚᱡ ᱮᱱᱟ ᱡᱮ ᱥᱟᱹᱨᱤᱜᱮ ᱱᱚᱜᱼᱚᱭ ᱡᱚᱛᱚ ᱦᱚᱲᱟᱜ ᱫᱤᱥᱚᱢ ᱨᱮᱭᱟᱜ ᱢᱟᱢᱞᱟ ᱨᱮ, ᱢᱮᱱᱫᱚ ᱛᱩᱯᱩᱱᱟᱹᱭ ᱜᱷᱟᱴ ᱨᱮ, ᱡᱟᱦᱮᱨ ᱨᱮ, ᱦᱤᱡᱩᱜ ᱥᱮᱱᱚᱜ ᱦᱚᱨ ᱨᱮ, ᱱᱚᱣᱟ ᱠᱚᱨᱮ ᱵᱟᱢ ᱟᱴᱠᱟᱣ ᱫᱟᱲᱮᱭᱟᱠᱚᱣᱟ᱾ ᱟᱨ ᱵᱟᱨᱚᱱ ᱦᱚᱸ ᱱᱤᱛᱚᱜᱟᱜ ᱥᱚᱢᱚᱭ ᱨᱮᱫᱚ ᱵᱟᱹᱪᱩᱜ ᱟᱹᱱᱤᱡ᱾ ᱚᱱᱟ ᱠᱷᱟᱹᱛᱤᱨ ᱠᱚ ᱡᱟᱦᱟᱸ ᱠᱚ ᱢᱮᱱ ᱞᱮᱜᱼᱟ, ᱱᱚᱣᱟ ᱢᱤᱫ ᱠᱟᱛᱮ ᱤᱱᱠᱟᱹ ᱠᱚ ᱠᱷᱚᱡ ᱮᱱᱟ ᱡᱮ ᱥᱟᱹᱨᱤᱜᱮ ᱱᱚᱣᱟ ᱛᱮᱫᱚ ᱟᱞᱮᱭᱟᱜ ᱜᱟᱹᱞᱛᱤ ᱠᱟᱱ ᱜᱮᱭᱟ᱾ ᱚᱱᱟ ᱤᱫᱤ ᱠᱟᱛᱮ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱟᱞᱮ ᱟᱭᱢᱟ ᱜᱚᱴᱟ ᱠᱷᱚᱱᱟᱜ ᱞᱮ ᱥᱮᱴᱮᱨ ᱟᱠᱟᱱᱟ, ᱵᱟᱨᱤᱯᱚᱫᱟ ᱡᱩᱱ, ᱱᱟᱨᱟᱱᱦᱮᱲ ᱠᱟᱱᱟᱠᱤᱱ, ᱚᱱᱠᱟᱜᱮ ᱤᱧ ᱠᱮᱣᱡᱷᱚᱨ ᱡᱩᱱ, ᱚᱱᱠᱟᱜᱮ ᱡᱚᱥᱤᱯᱩᱨ, ᱟᱹᱰᱤ ᱜᱟᱱ ᱞᱮ ᱥᱮᱴᱮᱨ ᱟᱠᱟᱱᱟ ᱱᱚᱣᱟ ᱠᱚᱨᱚᱧᱡᱤᱭᱟᱹ ᱡᱩᱱ ᱵᱞᱚᱠ ᱨᱮᱱ᱾ ᱟᱫᱚ ᱚᱱᱟ ᱞᱮᱠᱟᱛᱮ ᱞᱮ ᱱᱤᱥᱯᱚᱛᱤ ᱠᱮᱜᱼᱟ ᱡᱮ ᱟᱠᱚ ᱥᱟᱞᱟᱜ ᱛᱮ ᱚᱞ ᱛᱚᱞ ᱛᱮ ᱴᱷᱟᱹᱣᱠᱟᱹᱭᱮᱱᱟ ᱡᱮ ᱦᱳᱭ, ᱟᱞᱮ ᱞᱮ ᱜᱟᱹᱞᱛᱤ ᱟᱠᱟᱫᱼᱟ, ᱢᱮᱱᱠᱷᱟᱱ ᱛᱮᱦᱮᱧ ᱦᱚᱸ ᱱᱩᱠᱩᱣᱟᱜ ᱟᱠᱚᱣᱟᱜ ᱥᱚᱢᱟᱡᱽ ᱞᱮᱠᱟᱛᱮ, ᱱᱟᱣᱟ ᱰᱟᱦᱟᱨ ᱞᱮᱠᱟᱛᱮ ᱵᱤᱱᱟᱹ ᱦᱟᱺᱰᱤ ᱛᱮ ᱵᱟᱯᱞᱟ ᱠᱚ ᱥᱮ ᱵᱷᱟᱸᱰᱟᱱ ᱠᱚᱠᱚ ᱠᱚᱨᱟᱣ ᱫᱟᱲᱮᱭᱟᱜᱼᱟ ᱢᱮᱱᱛᱮ ᱱᱚᱣᱟ ᱚᱞ ᱠᱚ ᱱᱚᱥᱴᱚᱭᱮᱱᱟ ᱟᱨ ᱟᱠᱚ ᱚᱱᱟ ᱨᱮᱠᱚ ᱦᱮᱸ ᱥᱩᱠᱟᱹᱨ ᱮᱱᱟ᱾ ᱢᱟ ᱥᱟᱱᱟᱢ ᱠᱚᱜᱮ ᱡᱚᱦᱟᱨ᱾ ᱟᱫᱚ ᱟᱹᱞᱤᱧᱟᱜ ᱧᱩᱛᱩᱢ ᱢᱟᱱ ᱢᱮᱜᱷᱨᱟᱡᱽ ᱥᱚᱨᱮᱱ, ᱡᱚᱥᱤᱯᱩᱨ ᱵᱞᱚᱠ ᱟᱹᱫᱤᱵᱟᱹᱥᱤ ᱥᱮᱸᱜᱮᱞ ᱚᱵᱷᱤᱡᱟᱱ ᱯᱨᱮᱥᱤᱰᱮᱱᱴ ᱟᱨ ᱠᱚᱨᱚᱧᱡᱤᱭᱟᱹ ᱵᱞᱚᱠ ᱯᱨᱚᱵᱷᱟᱨᱤ᱾ ᱟᱫᱚ ᱛᱮᱦᱮᱧ ᱱᱚᱜᱼᱚᱭ ᱱᱚᱰᱮ ᱦᱤᱡᱩᱜ ᱟᱨ ᱱᱚᱣᱟ ᱵᱷᱤᱲ ᱵᱮᱱᱟᱣ ᱨᱮᱱᱟᱜ ᱫᱚ ᱱᱤᱭᱟᱹ ᱜᱮ ᱠᱟᱱᱟ ᱢᱟᱢᱞᱟ ᱫᱚ᱾ ᱠᱤᱪᱷᱩ ᱫᱤᱱ ᱞᱟᱦᱟ ᱟᱵᱚ ᱵᱚᱱ ᱧᱮᱞᱟ ᱥᱳᱥᱟᱞ ᱢᱤᱰᱤᱭᱟ ᱨᱮ ᱛᱮᱦᱮᱧ ᱟᱥᱮᱠᱟ ᱠᱷᱩᱲᱤᱠᱩᱫᱩᱨ ᱵᱨᱟᱧᱪ ᱟᱨ ᱥᱩᱸᱰᱤᱠᱩᱫᱩᱨ ᱟᱹᱛᱩ ᱥᱟᱶ ᱚᱱᱛᱚᱥᱮᱭ ᱟᱹᱛᱩ, ᱛᱤᱛᱷᱚ ᱦᱮᱢᱵᱨᱚᱢ, ᱥᱚᱨᱤ, ᱛᱤᱛᱷᱚ ᱢᱟᱹᱡᱷᱤ ᱟᱨ ᱥᱟᱶᱛᱮ ᱚᱱᱛᱚᱥᱮᱭ ᱥᱨᱤᱫᱷᱚᱨ ᱴᱩᱰᱩ ᱨᱮᱱ ᱦᱚᱯᱚᱱ ᱮᱨᱟ ᱡᱟᱦᱟᱸ ᱜᱚᱱᱚᱝ ᱱᱟᱦᱟᱜ ᱠᱤᱱ ᱮᱯᱮᱢᱟ, ᱟᱫᱚ ᱱᱚᱣᱟ ᱨᱮ ᱵᱤᱱ ᱦᱟᱺᱰᱤ ᱠᱟᱨᱚᱱ ᱛᱮ ᱟᱫᱚ ᱱᱩᱠᱩ ᱠᱚ ᱢᱤᱫᱴᱟᱝ ᱟᱹᱲᱡᱷᱟᱹᱣ ᱠᱚ ᱛᱮᱭᱟᱨ ᱨᱟᱠᱟᱵ ᱞᱮᱫᱟ᱾ ᱟᱫᱚ ᱱᱚᱣᱟ ᱟᱹᱲᱡᱷᱟᱹᱣ ᱛᱮᱦᱮᱧ ᱱᱤᱛᱚᱜᱟᱜ ᱥᱚᱢᱚᱭ ᱨᱮ ᱟᱵᱚ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱢᱟᱹᱱ ᱥᱟᱞᱠᱷᱟᱱ ᱢᱩᱨᱢᱩ ᱛᱤᱠᱤᱱᱟᱜ ᱱᱮᱛᱨᱩᱛᱛᱚ ᱨᱮ ᱢᱚᱬᱮ ᱨᱟᱡᱽ ᱨᱮ ᱡᱟᱦᱟᱸ ᱪᱟᱞᱟᱜ ᱠᱟᱱᱟ ᱡᱮ ᱱᱟᱣᱟ ᱰᱟᱦᱟᱨ, ᱢᱟᱱᱮ ᱵᱤᱱᱟᱹ ᱵᱟᱯᱞᱟ ᱨᱮ ᱦᱟᱺᱰᱤ ᱵᱤᱱᱩ ᱛᱮᱦᱮᱧ ᱵᱟᱯᱞᱟ ᱠᱟᱹᱢᱤ ᱦᱚᱨᱟ ᱛᱚᱨᱟᱣ, ᱜᱚᱡ ᱜᱩᱨ ᱨᱮ ᱨᱩᱢᱩᱜ ᱵᱟᱝᱟ, ᱵᱷᱟᱸᱰᱟᱱ ᱨᱮ ᱨᱩᱢᱩᱜ ᱟᱨ ᱦᱟᱺᱰᱤ ᱵᱟᱝ, ᱡᱟᱦᱟᱸ ᱱᱤᱥᱟᱹ ᱵᱮᱜᱚᱨ ᱡᱟᱦᱟᱸ ᱠᱟᱹᱢᱤ ᱨᱮᱱᱟᱜ ᱟᱹᱠᱤᱱᱟᱜ ᱢᱟᱨᱜᱚᱫᱚᱨᱥᱚᱱ ᱛᱮ ᱠᱟᱹᱢᱤ ᱢᱚᱬᱮ ᱯᱚᱱᱚᱛ ᱨᱮ ᱵᱤᱦᱟᱨ, ᱵᱮᱝᱜᱚᱞ, ᱟᱥᱟᱢ, ᱳᱰᱤᱥᱟ, ᱡᱷᱟᱲᱠᱷᱚᱸᱰ ᱨᱮ ᱪᱟᱞᱟᱜ ᱠᱟᱱᱟ᱾ ᱟᱫᱚ ᱛᱮᱦᱮᱧ ᱱᱩᱠᱩ ᱡᱟᱦᱟᱸ ᱱᱚᱰᱮ ᱟᱹᱲᱡᱷᱟᱹᱣ ᱠᱚ ᱮᱢ ᱞᱟᱜᱼᱟ, ᱨᱟᱠᱟᱵ ᱞᱟᱜᱼᱟ ᱥᱳᱥᱟᱞ ᱢᱤᱰᱤᱭᱟ ᱨᱮ, ᱟᱨ ᱚᱱᱟ ᱞᱮᱠᱟ ᱛᱮᱜᱮ ᱟᱵᱚ ᱛᱮᱦᱮᱧ ᱱᱚᱰᱮ ᱠᱚᱨᱚᱧᱡᱤᱭᱟᱹ ᱛᱷᱟᱱᱟ ᱨᱮ ᱟᱵᱚ ᱯᱟᱦᱴᱟ ᱠᱷᱚᱱ ᱵᱚᱱ ᱚᱞ ᱟᱨᱫᱟᱥ ᱞᱟᱜᱼᱟ ᱟᱨ ᱱᱚᱰᱮ ᱜᱟᱯᱟᱞᱢᱟᱨᱟᱣ ᱴᱷᱟᱹᱣᱠᱟᱹᱭᱮᱱᱟ ᱡᱮ ᱥᱚᱨᱵᱚ ᱥᱟᱫᱷᱟᱨᱚᱱᱚᱣᱟᱜ ᱡᱟᱭᱜᱟ ᱨᱮᱫᱚ ᱚᱠᱚᱭ ᱢᱤᱫᱴᱟᱝ ᱵᱮᱠᱛᱤ ᱵᱟᱫᱷᱟ ᱫᱚ ᱵᱟᱝ ᱮᱢ ᱫᱟᱲᱮ ᱠᱚᱣᱟ᱾ ᱟᱨ ᱚᱱᱟ ᱛᱮᱦᱮᱧ ᱟᱠᱚ ᱱᱚᱰᱮ ᱦᱟᱨ ᱢᱟᱱᱟᱣ ᱦᱩᱭᱟᱫ ᱠᱚᱣᱟ, ᱦᱟᱨ ᱠᱚ ᱢᱟᱱᱟᱣ᱾ ᱟᱨ ᱱᱚᱣᱟ ᱦᱚᱸᱠᱚ ᱢᱮᱱ ᱠᱮᱜᱼᱟ ᱡᱮ ᱚᱞ ᱛᱚᱞ ᱛᱟᱞᱟᱛᱮ ᱡᱮ ᱱᱩᱠᱤᱱᱟᱜ ᱠᱟᱹᱢᱤ ᱟᱞᱮ ᱡᱟᱦᱟᱱᱟᱜ ᱵᱟᱞᱮ ᱵᱟᱫᱷᱟ ᱥᱮ ᱮᱴᱠᱮᱴᱚᱬᱮ ᱵᱟᱞᱮ ᱥᱤᱨᱡᱟᱹᱣᱟ᱾ ᱟᱨ ᱡᱟᱦᱟᱸ ᱛᱤᱱᱟᱹᱜ ᱥᱚᱨᱵᱚᱥᱟᱫᱷᱟᱨᱚᱱ ᱡᱤᱱᱤᱥ ᱢᱮᱱᱟᱜᱼᱟ, ᱦᱚᱨ ᱰᱟᱦᱟᱨ, ᱟᱦᱟᱨ ᱯᱩᱠᱷᱨᱤ, ᱠᱩᱧ, ᱱᱚᱝᱠᱟ ᱜᱮ ᱡᱟᱦᱮᱨ ᱛᱩᱯᱩᱱᱟᱭ ᱜᱷᱟᱴ ᱫᱷᱟᱹᱨᱤᱡ ᱟᱞᱮ ᱪᱮᱫ ᱦᱚᱸ ᱟᱱᱟᱴ ᱮᱴᱠᱮᱴᱚᱬᱮ ᱵᱟᱞᱮ ᱟᱹᱜᱩᱭᱟ᱾ ᱟᱫᱚ ᱱᱚᱣᱟ ᱜᱮ ᱛᱮᱦᱮᱧᱟᱜ ᱢᱟᱢᱞᱟ᱾ ᱟᱨ ᱫᱟᱨᱟᱭ ᱠᱟᱱ 3 ᱛᱟᱹᱨᱤᱠᱷ ᱫᱚ ᱟᱹᱰᱤ ᱥᱩᱨᱩᱠᱷᱩᱨᱩ ᱨᱮ ᱵᱤᱱᱟᱹ ᱦᱟᱺᱰᱤ ᱛᱮ ᱵᱟᱯᱞᱟ ᱦᱩᱭ ᱥᱟᱹᱛᱩᱜᱼᱟ᱾ ᱢᱟ ᱡᱚᱦᱟᱨ᱾ ᱜᱚᱢᱠᱮ, ᱤᱧᱟᱹᱜ ᱧᱩᱛᱩᱢ ᱦᱩᱭᱩᱜ ᱠᱟᱱᱟ ᱱᱟᱨᱟᱭᱚᱱ ᱢᱩᱨᱢᱩ᱾ ᱟᱹᱫᱤᱵᱟᱹᱥᱤ ᱥᱮᱸᱜᱮᱞ ᱚᱵᱷᱤᱡᱟᱱ ᱵᱟᱨᱤᱯᱟᱫᱟ ᱡᱳᱱᱟᱞ ᱥᱚᱵᱷᱟᱯᱚᱛᱤ ᱞᱮᱠᱟᱛᱤᱧ ᱠᱟᱹᱢᱤᱭᱟ᱾ ᱟᱫᱚ ᱛᱮᱦᱮᱧ ᱱᱚᱜᱼᱚᱭ ᱢᱚᱭᱩᱨᱵᱷᱚᱸᱡᱽ ᱡᱤᱞᱟ ᱨᱮᱱᱟᱜ ᱠᱚᱨᱚᱧᱡᱤᱭᱟᱹ ᱱᱚᱣᱟ ᱥᱚᱵ ᱰᱤᱵᱷᱤᱡᱚᱱ, ᱡᱟᱦᱟᱸ ᱱᱚᱣᱟ ᱠᱚᱨᱚᱧᱡᱤᱭᱟᱹ ᱛᱷᱟᱱᱟ ᱨᱮ ᱱᱤᱛᱚᱜ ᱢᱮᱱᱟᱜ ᱞᱮᱭᱟ᱾ ᱟᱫᱚ ᱱᱚᱰᱮ ᱢᱤᱫᱴᱟᱝ ᱱᱚᱝᱠᱟᱱ ᱵᱤᱪᱟᱹᱨ ᱦᱩᱭᱮᱱᱟ ᱡᱮ ᱟᱥᱮᱠᱟ ᱡᱟᱦᱟᱸ ᱠᱷᱚᱲᱤᱠᱩᱫᱚᱨ ᱩᱱᱠᱩ ᱟᱥᱮᱠᱟ ᱥᱟᱠᱷᱟ ᱨᱮᱱ ᱱᱩᱠᱩ ᱠᱚ ᱢᱮᱱᱮᱜᱼᱟ ᱡᱮ ᱵᱟᱝᱟ, ᱦᱟᱺᱰᱤ ᱵᱟᱝᱠᱷᱟᱱ, ᱯᱟᱹᱨᱣᱟᱹ ᱵᱟᱝᱠᱷᱟᱱ ᱵᱟᱯᱞᱟ ᱵᱟᱭ ᱦᱩᱭᱩᱜᱼᱟ᱾ ᱟᱨ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱥᱟᱞᱠᱷᱟᱱ ᱢᱩᱨᱢᱩ ᱥᱮᱫ ᱠᱷᱚᱱᱮ ᱢᱮᱱᱮᱜᱼᱟ ᱡᱮ ᱥᱟᱢᱟᱡᱤᱠ ᱫᱷᱟᱨᱢᱤᱠ ᱠᱟᱹᱢᱤ ᱨᱮ ᱟᱵᱚ ᱦᱟᱺᱰᱤ ᱵᱟᱵᱚᱱ ᱞᱟᱜᱟᱣᱟ, ᱥᱩᱫᱷᱟᱹᱨᱚᱜᱼᱟ ᱵᱚ, ᱟᱵᱚ ᱞᱟᱦᱟᱜ ᱞᱟᱹᱜᱤᱫ᱾ ᱟᱫᱚ ᱢᱟᱨᱮ ᱰᱟᱦᱟᱨ ᱱᱟᱣᱟ ᱰᱟᱦᱟᱨ ᱨᱮᱱᱟᱜ ᱢᱟᱢᱞᱟ ᱠᱟᱱᱟ᱾ ᱟᱫᱚ ᱢᱟᱨᱮ ᱰᱟᱦᱟᱨ ᱢᱟᱱᱮ ᱛᱮᱦᱮᱧ ᱧᱩᱛ ᱥᱮᱱ, ᱠᱷᱚᱨᱟ ᱥᱮᱱ, ᱛᱟᱭᱚᱢ ᱥᱮᱫ ᱛᱮᱦᱮᱧ ᱪᱟᱞᱟᱜ ᱨᱮᱱᱟᱜ ᱦᱚᱨ ᱠᱟᱱᱟ᱾ ᱟᱨ ᱱᱟᱣᱟ ᱰᱟᱦᱟᱨ ᱦᱩᱭᱩᱜ ᱠᱟᱱᱟ ᱛᱮᱦᱮᱧ ᱢᱟᱨᱥᱟᱞ ᱰᱟᱦᱟᱨ, ᱥᱚᱢᱟᱡᱽ ᱞᱟᱦᱟᱜ ᱨᱮᱱᱟᱜ ᱰᱟᱦᱟᱨ ᱠᱟᱱᱟ᱾ ᱟᱫᱚ ᱛᱮᱦᱮᱧ ᱱᱚᱣᱟ ᱢᱟᱢᱞᱟ ᱨᱮ ᱡᱟᱦᱟᱸ ᱢᱤᱫᱴᱟᱝ ᱵᱤᱪᱟᱹᱨ ᱦᱩᱭᱮᱱᱟ ᱡᱮ ᱡᱟᱦᱟᱸ ᱥᱩᱲᱤ ᱠᱩᱫᱩᱲ ᱟᱹᱛᱩ ᱨᱤᱱᱤᱡ ᱛᱤᱨᱛᱷᱚ ᱢᱟᱹᱡᱷᱤ ᱜᱚᱢᱠᱮ ᱟᱨ ᱚᱱᱛᱚᱥᱟᱹᱦᱤ ᱥᱨᱤᱫᱷᱚᱨ ᱴᱩᱰᱩ ᱨᱤᱱᱤᱡ ᱦᱚᱯᱚᱱ ᱮᱨᱟ ᱱᱩᱠᱤᱱ ᱵᱟᱯᱞᱟ ᱡᱟᱦᱟᱸ ᱦᱩᱭᱩᱜ ᱞᱮᱱᱟ, ᱱᱚᱣᱟ ᱵᱟᱯᱞᱟ ᱨᱮ ᱛᱮᱦᱮᱧ ᱢᱟᱱᱮ ᱦᱟᱺᱰᱤ ᱵᱟᱝ ᱞᱟᱜᱟᱣ ᱠᱷᱟᱹᱛᱤᱨ ᱱᱩᱠᱩ ᱟᱥᱮᱠᱟ ᱠᱚ ᱫᱚᱱ ᱵᱟᱲᱟᱭᱮᱫ ᱛᱟᱦᱮᱱ, ᱵᱤᱨᱳᱫᱮᱫ ᱛᱟᱦᱮᱱ ᱠᱚ ᱡᱮ ᱛᱮᱦᱮᱧ ᱟᱞᱮ ᱱᱚᱣᱟ ᱵᱟᱯᱞᱟ ᱵᱟᱞᱮ ᱦᱩᱭ ᱦᱚᱪᱚᱣᱟᱜᱼᱟ, ᱜᱷᱟᱴ ᱨᱮ ᱱᱩᱠᱩ ᱵᱟᱞᱮ ᱟᱬᱜᱚ ᱦᱚᱪᱚ ᱟᱠᱚᱣᱟ, ᱡᱚᱛᱚᱣᱟᱜ ᱨᱮᱞᱮ ᱵᱟᱨᱚᱱ ᱪᱟᱵᱟ ᱠᱚᱣᱟ᱾ ᱥᱳᱥᱟᱞ ᱢᱤᱰᱤᱭᱟ ᱨᱮ ᱱᱚᱝᱠᱟ ᱠᱚ ᱵᱷᱟᱭᱨᱟᱞ ᱞᱮᱜᱼᱟ᱾ ᱢᱮᱱᱠᱷᱟᱱ ᱱᱚᱣᱟ ᱫᱚ ᱛᱮᱦᱮᱧ ᱱᱚᱰᱮ ᱵᱟᱭ ᱠᱟᱹᱢᱤ ᱞᱮᱫ ᱛᱟᱠᱚᱣᱟ᱾ ᱯᱨᱚᱥᱟᱥᱚᱱᱮ ᱢᱮᱱ ᱠᱮᱜᱼᱟ, ᱱᱚᱣᱟ ᱟᱯᱮ ᱥᱟᱢᱟᱡᱤᱠ ᱵᱚᱦᱤଷ୍ᱠᱟᱨ ᱞᱮᱠᱟᱱ ᱠᱟᱛᱷᱟ, ᱛᱮᱦᱮᱧ ᱜᱷᱟᱴ ᱨᱮ ᱵᱚᱦᱤଷ୍ᱠᱟᱨ ᱯᱮ ᱢᱮᱱᱮᱜᱼᱟ, ᱡᱟᱦᱮᱨ ᱨᱮ, ᱟᱹᱰᱤᱜᱟᱱ ᱠᱷᱮᱛᱨᱮ ᱨᱮ ᱵᱚᱦᱤଷ୍ᱠᱟᱨ ᱡᱟᱦᱟᱸ ᱯᱮ ᱢᱮᱱᱮᱜᱼᱟ, ᱱᱚᱣᱟ ᱫᱚ ᱟᱯᱮ ᱥᱚᱝᱵᱤᱫᱷᱟᱱ ᱟᱭᱤᱱ ᱵᱤᱨᱳᱫᱷᱤ ᱠᱟᱹᱢᱤ ᱠᱟᱱ ᱛᱟᱯᱮᱭᱟ, ᱡᱮᱞ ᱯᱮ ᱪᱟᱞᱟᱣ ᱫᱟᱲᱮᱭᱟᱜᱼᱟ, ᱱᱚᱝᱠᱟᱭ ᱢᱮᱛᱟᱫ ᱠᱚ ᱠᱷᱟᱱ ᱩᱱᱠᱩ ᱠᱚ ᱱᱮᱢᱚᱥ ᱮᱱᱟ ᱠᱚ, ᱠᱚᱢᱡᱩᱨᱤ ᱮᱱᱟ ᱠᱚ᱾ ᱟᱨ ᱱᱚᱜᱼᱚᱭ ᱱᱚᱰᱮ ᱥᱚᱢᱟᱫᱷᱟᱱ ᱦᱩᱭᱮᱱᱟ᱾ ᱟᱨ ᱠᱚ ᱢᱮᱱ ᱠᱮᱜᱼᱟ, ᱱᱩᱠᱤᱱᱟᱜ ᱵᱟᱯᱞᱟ ᱥᱩᱨᱠᱷᱩᱨ ᱛᱮ ᱱᱟᱯᱟᱭ ᱛᱮ ᱦᱩᱭᱩᱜᱼᱟ, ᱟᱞᱮ ᱱᱚᱰᱮ ᱵᱟᱫᱷᱚᱠ ᱵᱟᱞᱮ ᱵᱮᱱᱟᱜᱼᱟ᱾ ᱟᱨ ᱜᱷᱟᱴ ᱨᱮ ᱵᱟᱝ ᱟᱭᱢᱟ ᱥᱟᱢᱟᱡᱤᱠ ᱫᱷᱟᱨᱢᱤᱠ ᱠᱟᱹᱢᱤ ᱨᱮᱦᱚᱸ ᱱᱩᱠᱩ ᱟᱞᱮ ᱵᱟᱞᱮ ᱟᱠᱚᱴ ᱠᱚᱣᱟ, ᱵᱟᱫᱷᱟ ᱵᱟᱞᱮ ᱵᱮᱱᱟᱣᱟ, ᱱᱚᱣᱟ ᱥᱚᱢᱟᱫᱷᱟᱱ ᱮᱱᱟ᱾